ᱢᱮᱰᱟᱢ, ᱡᱚᱦᱟᱨ ᱜᱮ᱾ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱦᱩᱭᱩᱜ ᱠᱟᱱᱟ, ᱞᱟᱦᱟ ᱢᱟ ᱟᱨᱴᱤᱥᱴ ᱞᱮᱠᱟᱛᱮ ᱡᱚᱛᱚ ᱠᱚ ᱵᱟᱲᱟᱭ ᱛᱟᱦᱮᱸᱫᱼᱟ, ᱛᱟᱦᱮᱸ ᱠᱟᱱᱟ᱾ ᱱᱤᱛᱚᱜ ᱫᱚ ᱳᱭᱮᱥᱴ ᱵᱮᱝᱜᱚᱞ ᱜᱚᱵᱷᱚᱨᱱᱢᱮᱱᱴ ᱨᱮᱱᱟᱜ ᱵᱟᱨᱭᱟ ᱰᱤᱯᱟᱨᱴᱢᱮᱱᱴ ᱨᱮ, ᱯᱷᱚᱨᱮᱥᱴ ᱰᱤᱯᱟᱨᱴᱢᱮᱱᱴ ᱟᱨ ᱵᱚᱱ ᱵᱤᱵᱷᱟᱜᱽ᱾ ᱱᱚᱣᱟ ᱟᱵᱚ ᱥᱟᱱᱛᱟᱲ ᱯᱷᱤᱞᱢ ᱞᱟᱹᱜᱤᱫ ᱛᱮ ᱟᱜᱟᱢ ᱞᱟᱦᱟ ᱫᱤᱱ ᱨᱮᱭᱟᱜ ᱠᱩᱠᱢᱩ ᱪᱮᱫ ᱞᱮᱠᱟ ᱵᱤᱱ ᱧᱮᱞ ᱟᱠᱟᱫᱼᱟ? ᱧᱮᱞ ᱫᱚ ᱦᱩᱭᱩᱜ ᱠᱟᱱ ᱜᱮᱭᱟ, ᱡᱮᱦᱮᱛᱩ ᱱᱤᱭᱟᱹ ᱯᱷᱤᱞᱰ ᱠᱷᱚᱱ ᱜᱮ ᱦᱮᱡ ᱦᱩᱭ ᱠᱟᱱᱟ, ᱥᱮ ᱡᱟᱦᱟᱸ ᱛᱤᱱᱟᱹᱜ ᱩᱯᱨᱩᱢ ᱧᱟᱢ ᱦᱩᱭ ᱞᱮᱱᱟ ᱱᱤᱭᱟᱹ ᱥᱤᱱᱮᱢᱟ ᱯᱷᱤᱞᱰ ᱠᱚᱨᱮ᱾ ᱛᱚ ᱤᱧᱟᱹᱜ ᱠᱩᱠᱢᱩ ᱫᱚ ᱢᱮᱱᱟᱜᱼᱟ ᱡᱮ ᱦᱤᱡᱩᱜ ᱠᱟᱱ ᱫᱤᱱ ᱨᱮ ᱡᱩᱫᱤ ᱤᱧ ᱯᱟᱦᱴᱟ ᱠᱷᱚᱱ ᱡᱟᱦᱟᱸ ᱞᱮᱠᱟ ᱜᱚᱲᱚ ᱥᱚᱯᱚᱦᱚᱫ ᱱᱚᱰᱮ ᱮᱢ ᱜᱟᱱᱚᱜᱼᱟ ᱤᱱᱰᱟᱥᱴᱨᱤ ᱵᱟᱠᱷᱨᱟ ᱛᱮ, ᱠᱟᱨᱚᱱ ᱯᱷᱤᱞᱢ ᱤᱱᱰᱟᱥᱴᱨᱤ ᱟᱹᱰᱤ ᱢᱟᱨᱟᱝ ᱫᱟᱭᱤᱛᱛᱚ ᱨᱮ ᱫᱚᱦᱚᱭᱟ ᱟᱵᱚ ᱥᱚᱢᱟᱡᱽ ᱞᱟᱦᱟ ᱤᱫᱤ ᱞᱟᱹᱜᱤᱫ ᱥᱮ ᱟᱵᱚᱣᱟᱜ ᱠᱟᱞᱪᱟᱨ ᱞᱟᱦᱟ ᱤᱫᱤ ᱞᱟᱹᱜᱤᱫ, ᱟᱵᱚᱣᱟᱜ ᱢᱟᱱᱮ ᱵᱷᱮᱥᱵᱷᱩᱥᱟ ᱦᱚᱨᱚᱜ ᱵᱟᱸᱫᱮ ᱠᱚ᱾ ᱛᱚ ᱤᱧ ᱯᱟᱦᱴᱟ ᱠᱷᱚᱱ ᱜᱚᱲᱚ ᱫᱚ ᱛᱟᱦᱮᱱ ᱠᱟᱱ ᱜᱮᱭᱟ᱾ ᱟᱨ ᱱᱤᱭᱟᱹ ᱫᱷᱟᱣ ᱦᱚᱸ ᱠᱳᱞᱠᱟᱛᱟ ᱯᱷᱤᱞᱢ ᱯᱷᱮᱥᱴᱤᱵᱷᱮᱞ ᱳᱭᱮᱥᱴ ᱵᱮᱝᱜᱚᱞ ᱜᱚᱵᱷᱚᱨᱱᱢᱮᱱᱴ ᱚᱸᱰᱮ ᱦᱚᱸ ᱢᱮᱢᱵᱟᱨ ᱞᱮᱠᱟᱭ ᱫᱚᱦᱚ ᱟᱠᱟᱫᱤᱧᱟ᱾ ᱦᱤᱡᱩᱜ ᱠᱟᱱ ᱫᱤᱱ ᱨᱮ ᱟᱵᱚ ᱟᱹᱫᱤᱵᱟᱹᱥᱤ ᱯᱷᱤᱞᱢ ᱠᱚ ᱡᱟᱛᱮ ᱤᱱᱴᱟᱨᱱᱮᱥᱱᱟᱞ ᱯᱷᱤᱞᱢ ᱯᱷᱮᱥᱴᱤᱵᱷᱮᱞ ᱠᱳᱞᱠᱟᱛᱟ ᱨᱮ ᱧᱮᱞ ᱦᱚᱪᱚ ᱜᱟᱱᱚᱜᱼᱟ᱾ ᱟᱨ ᱵᱤᱥᱮᱥ ᱠᱟᱛᱮ ᱞᱟᱦᱟ ᱫᱷᱟᱣ 2019 ᱨᱮ ᱤᱧᱟᱹᱜ ᱢᱤᱫᱴᱮᱱ ᱯᱷᱤᱞᱢ ᱛᱟᱦᱮᱸ ᱠᱟᱱᱟ, ᱧᱮᱞ ᱦᱚᱪᱚ ᱦᱩᱭ ᱞᱮᱱᱟ᱾ ᱛᱚ ᱱᱤᱭᱟᱹ ᱫᱷᱟᱣ ᱟᱥᱟ ᱤᱭᱟᱹ ᱛᱟᱦᱮᱸ ᱠᱟᱱᱟ, ᱯᱷᱤᱞᱢ ᱛᱟᱦᱮᱸ ᱠᱟᱱᱟ᱾ ᱛᱚ ᱦᱤᱡᱩᱜ ᱠᱟᱱ ᱫᱤᱱ ᱨᱤᱧ ᱠᱚᱠᱚᱭ ᱠᱟᱱᱟ, ᱟᱭᱢᱟ ᱯᱷᱤᱞᱢ ᱱᱚᱝᱠᱟ ᱦᱤᱡᱩᱜ ᱛᱟᱵᱚᱱ ᱢᱟ, ᱥᱮ ᱠᱳᱞᱠᱟᱛᱟ ᱤᱱᱴᱟᱨᱱᱮᱥᱱᱟᱞ ᱯᱷᱤᱞᱢ, ᱫᱤᱞᱞᱤ ᱤᱱᱴᱟᱨᱱᱮᱥᱱᱟᱞ ᱯᱷᱤᱞᱢ, ᱤᱧ ᱯᱟᱦᱴᱟ ᱠᱷᱚᱱ ᱜᱚᱲᱚ ᱛᱟᱦᱮᱱᱟ᱾ ᱥᱟᱱᱛᱟᱲ ᱠᱩᱲᱤ ᱢᱤᱫᱴᱟᱝ ᱦᱤᱨᱳᱭᱤᱱ ᱵᱮᱱᱟᱣ ᱞᱟᱹᱜᱤᱫ ᱠᱷᱟᱱ ᱪᱮᱫ ᱪᱮᱫ ᱜᱩᱱ ᱛᱟᱭ ᱛᱟᱦᱮᱱ ᱫᱚᱨᱠᱟᱨ? ᱦᱤᱨᱳᱭᱤᱱ ᱵᱮᱱᱟᱣ ᱞᱟᱹᱜᱤᱫ ᱠᱷᱟᱱ ᱡᱚᱛᱚ ᱠᱷᱚᱱᱟᱜ ᱢᱟᱨᱟᱝ ᱤᱭᱟᱹ ᱦᱩᱭᱩᱜ ᱠᱟᱱᱟ, ᱧᱮᱞ ᱛᱮᱫᱚ ᱥᱟᱱᱛᱟᱲ ᱫᱚ ᱡᱟᱦᱟᱸ ᱞᱮᱠᱟᱱᱟᱜ ᱵᱚᱱ, ᱡᱚᱛᱚ ᱜᱮᱵᱚᱱ ᱪᱮᱦᱨᱟ ᱜᱮᱭᱟ, ᱦᱮᱸᱫᱮ ᱨᱮᱦᱚᱸ ᱵᱚᱱ᱾ ᱛᱚ ᱢᱮᱱ ᱴᱮᱞᱮᱱᱴ ᱦᱩᱭᱩᱜ ᱠᱟᱱᱟ ᱟᱵᱚ ᱮᱠᱴᱤᱝ᱾ ᱟᱵᱚ ᱯᱷᱤᱞᱢ ᱡᱩᱫᱤ ᱠᱟᱹᱢᱤ ᱦᱩᱭᱩᱜᱼᱟ, ᱮᱠᱴᱤᱝ ᱥᱮ ᱟᱢ ᱡᱟᱦᱟᱸ ᱞᱮᱠᱟ ᱨᱳᱞ ᱮᱢ ᱧᱟᱢ ᱮᱫᱟ, ᱟᱢ ᱚᱠᱟ ᱰᱟᱭᱞᱚᱜᱽ ᱧᱟᱢ ᱮᱫᱟ, ᱚᱠᱟ ᱞᱮᱠᱟᱢ ᱮᱠᱴᱤᱝ ᱫᱟᱲᱮᱭᱟᱜ ᱠᱟᱱᱟ, ᱚᱱᱟ ᱟᱹᱰᱤ ᱢᱟᱨᱟᱝ ᱠᱟᱹᱢᱤ ᱠᱟᱱᱟ᱾ ᱟᱹᱵᱤᱱ ᱯᱟᱥᱴᱟ ᱠᱷᱚᱱ ᱳᱭᱮᱥᱴ ᱵᱮᱝᱜᱚᱞ ᱥᱚᱨᱠᱟᱨ ᱪᱮᱫ ᱠᱚ ᱫᱟᱹᱵᱤ ᱵᱤᱱ ᱫᱚᱦᱚ ᱟᱠᱟᱫ ᱥᱟᱱᱛᱟᱲ ᱯᱷᱤᱞᱢ ᱞᱟᱦᱟᱜ ᱞᱟᱹᱜᱤᱫ? ᱱᱤᱛ ᱫᱷᱟᱹᱵᱤᱡ ᱫᱚ ᱦᱟᱸᱜ ᱞᱟᱹᱭ ᱦᱩᱭ ᱠᱟᱱᱟ, ᱡᱩᱫᱤ ᱟᱵᱚ ᱞᱮᱠᱟ, ᱢᱟᱱᱮ ᱡᱩᱫᱤ ᱡᱟᱦᱟᱸᱭ ᱯᱷᱤᱞᱢ ᱠᱚ ᱛᱮᱭᱟᱨᱟ, ᱡᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ ᱯᱨᱚᱰᱤᱭᱩᱥᱟᱨ ᱵᱟᱠᱚ ᱧᱟᱢᱚᱜᱼᱟ᱾ ᱛᱚ ᱡᱩᱫᱤ ᱜᱚᱵᱷᱚᱨᱱᱢᱮᱱᱴ ᱯᱟᱦᱴᱟ ᱠᱷᱚᱱ ᱡᱟᱦᱟᱸ ᱞᱮᱠᱟ ᱜᱚᱲᱚ ᱥᱚᱯᱚᱦᱚᱫ ᱧᱟᱢᱚᱜᱼᱟ ᱡᱮ ᱯᱷᱤᱞᱢ ᱯᱨᱚᱰᱤᱭᱩᱥᱟᱨ ᱵᱟᱠᱷᱨᱟ, ᱠᱟᱨᱚᱱ ᱯᱨᱚᱰᱤᱭᱩᱥᱟᱨ ᱡᱩᱫᱤ ᱠᱚ ᱦᱤᱡᱩᱜᱼᱟ, ᱯᱷᱤᱞᱢ ᱵᱮᱱᱟᱜᱼᱟ᱾ ᱟᱨᱴᱤᱥᱴ ᱫᱚᱢᱮ ᱢᱮᱱᱟᱜ ᱠᱚ ᱛᱟᱵᱚᱱᱟ, ᱠᱮᱢᱮᱨᱟᱢᱮᱱ ᱢᱮᱱᱟᱜ ᱠᱚ ᱛᱟᱵᱚᱱᱟ, ᱢᱮᱱᱠᱷᱟᱱ ᱯᱨᱚᱰᱤᱭᱩᱥᱟᱨ ᱵᱟᱹᱱᱩᱜ ᱠᱚᱣᱟ᱾ ᱤᱧ ᱯᱟᱦᱴᱟ ᱠᱷᱚᱱ ᱜᱚᱵᱷᱚᱨᱱᱢᱮᱱᱴ ᱴᱷᱮᱱ ᱚᱱᱟᱜᱮ ᱟᱨᱫᱟᱥ ᱛᱟᱦᱮᱱ ᱠᱟᱱᱟ ᱡᱮ ᱯᱨᱚᱰᱤᱭᱩᱥᱟᱨ ᱠᱚ ᱜᱚᱲᱚ ᱥᱚᱯᱚᱦᱚᱫ ᱞᱟᱹᱜᱤᱫ᱾ ᱡᱟᱣ ᱞᱮᱠᱟ ᱱᱮᱛᱟᱨ ᱚᱱᱠᱟ ᱥᱟᱱᱛᱟᱲ ᱯᱷᱤᱞᱢ ᱵᱟᱝ ᱦᱤᱡᱩᱜ ᱠᱟᱱᱟ, ᱚᱱᱟ ᱨᱮᱭᱟᱜ ᱠᱟᱨᱚᱱ ᱪᱮᱫ? ᱚᱱᱟ ᱨᱮᱱᱟᱜ ᱠᱟᱨᱚᱱ ᱫᱚ ᱯᱨᱚᱰᱤᱭᱩᱥᱟᱨ, ᱟᱵᱚ ᱯᱨᱚᱰᱤᱭᱩᱥᱟᱨ ᱵᱟᱹᱱᱩᱜ ᱠᱚ ᱛᱟᱵᱚᱱᱟ᱾ ᱡᱟᱦᱟᱸ ᱢᱤᱫᱴᱮᱱ ᱯᱷᱤᱞᱢ ᱛᱮᱭᱟᱨ ᱞᱟᱹᱜᱤᱫ ᱫᱚ ᱢᱤᱫᱴᱮᱱ ᱠᱷᱚᱨᱪᱟ ᱦᱚᱸ ᱢᱮᱱᱟᱜᱼᱟ᱾ ᱢᱤᱫᱴᱮᱱ ᱵᱚᱱ ᱧᱮᱞ ᱞᱮᱠᱷᱟᱱ ᱜᱮ ᱟᱹᱰᱤ ᱢᱚᱡᱽ ᱜᱮ ᱚᱱᱟ ᱠᱷᱚᱱ ᱯᱟᱲᱟᱜᱼᱟ᱾ ᱟᱭᱢᱟ ᱥᱟᱨᱦᱟᱣ᱾